फर्स्ट हाफ का मैच में इसको येलो कार्ड कर दिया है, लेकिन सुब्रतो काफी बेहतर खेल रहे हैं अपना टीम के लिए एक अच्छा परफॉर्मेंस। और इसी क्रम यहाँ पर मालदा टीम 11 ᱱᱚᱢᱵᱚᱨ ᱦᱟᱸᱜ ᱵᱚᱱ ᱧᱮᱞᱮᱭᱟ ᱱᱤᱛᱚᱜ ᱫᱚ ᱦᱟᱸᱜ᱾ ᱛᱤ ᱛᱮ ᱡᱤᱭᱚᱱ ᱦᱚᱲ ᱛᱮ ᱛᱟᱵᱮ ᱠᱟᱱᱟ᱾ ᱤᱠᱲᱩᱢ ᱜᱮ ᱛᱟᱦᱮᱱᱟ, ᱤᱠᱲᱩᱢ ᱜᱮ ᱞᱟᱛᱟᱨ ᱨᱮ ᱥᱟᱵ ᱪᱟᱞᱟᱣ ᱮᱱᱟ᱾ ᱚᱱᱠᱟ ᱜᱮ ᱛᱟᱦᱮᱱᱟ, ᱮᱱᱦᱚᱸ ᱵᱟᱭ ᱵᱮᱨᱮᱫ ᱜᱚᱫ ᱞᱮᱱᱟ᱾ ᱱᱤᱭᱟᱹ ᱛᱟᱞᱟ ᱨᱮᱜᱮ᱾ ᱚᱸᱰᱮ ᱠᱷᱚᱱᱟᱜ ᱦᱚᱸ ᱫᱚᱦᱲᱟ ᱵᱚᱞ ᱯᱚᱡᱤᱥᱚᱱ᱾ ᱛᱤᱱᱟᱹᱜ ᱡᱟᱹᱥᱛᱤ ᱴᱷᱮᱞᱟᱣ ᱠᱟᱱᱟ᱾ ᱦᱮᱸ, ᱱᱚᱣᱟ ᱫᱚ ᱵᱟᱝ ᱦᱩᱭᱩᱜ ᱠᱟᱱᱟ᱾ ᱠᱮᱫᱟᱢ? ᱚᱱᱟ ᱵᱟᱝ ᱟᱹᱪᱩᱨ ᱨᱮᱥ ᱞᱮᱱᱠᱷᱟᱱ ᱚᱱᱟ ᱢᱮᱥᱤᱱ ᱞᱮᱠᱟ ᱵᱟᱝ ᱨᱮᱥ ᱜᱚᱫᱚᱜᱼᱟ᱾ ᱦᱟᱹᱱᱤ ᱮᱢᱟᱣᱟᱫᱮᱭᱟ᱾ ᱛᱷᱚᱲᱟ, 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 ᱛᱷᱚᱲᱟ᱾ ᱪᱮᱫ ᱦᱚᱸ ᱵᱟᱝ᱾ ᱢᱚᱡᱽ ᱜᱮ ᱪᱟᱯᱟᱫ᱾ ᱟᱹᱰᱤ ᱢᱚᱡᱽ᱾ ᱟᱲᱟᱜ ᱫᱟ ᱵᱚᱞ ᱮᱱᱮᱡ ᱮᱱᱟ᱾ ᱢᱤᱫ ᱥᱮᱫ ᱛᱮ ᱪᱟᱞᱟᱜ ᱠᱟᱱ ᱛᱟᱭᱟ᱾